ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚᱵᱚᱱ ᱯᱟᱲᱦᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ ᱡᱮ ᱢᱤᱫᱴᱟᱝ ᱚᱱᱚᱬᱦᱮ ᱡᱤᱵᱚᱱ ᱞᱟᱹᱣᱠᱟᱹ᱾ ᱱᱚᱣᱟ ᱚᱱᱚᱬᱦᱮ ᱫᱚ ᱜᱨᱮᱡᱩᱭᱮᱥᱚᱱ ᱞᱮᱵᱮᱞ ᱨᱮ ᱥᱤᱞᱮᱠᱴᱮᱰ ᱢᱮᱱᱟᱜ ᱟᱠᱟᱫᱟ᱾ ᱛᱚ ᱱᱚᱣᱟ ᱡᱤᱵᱚᱱ ᱞᱟᱹᱣᱠᱟᱹ ᱚᱱᱚᱬᱦᱮ ᱫᱚ ᱜᱳᱨᱟᱪᱟᱸᱫᱽ ᱴᱩᱰᱩ ᱜᱚᱢᱠᱮᱭᱟᱜ ᱚᱞ ᱠᱟᱱᱟ᱾ ᱟᱨ ᱱᱚᱣᱟ ᱡᱤᱵᱚᱱ ᱞᱟᱹᱣᱠᱟᱹ ᱚᱱᱚᱬᱦᱮ ᱫᱚ ᱜᱳᱨᱟᱪᱟᱸᱫᱽ ᱜᱚᱢᱠᱮᱭᱟᱜ ᱡᱟᱦᱟᱸ ᱚᱱᱚᱬᱦᱮ ᱯᱩᱛᱷᱤ, ᱪᱟᱸᱫᱽᱢᱟᱞᱟ ᱚᱱᱚᱬᱦᱮ ᱯᱩᱛᱷᱤ ᱠᱷᱚᱱ ᱱᱚᱣᱟ ᱚᱱᱚᱬᱦᱮ ᱫᱚ ᱦᱟᱛᱟᱣ ᱟᱠᱟᱱᱟ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ ᱟᱨ ᱤᱱᱟᱹ ᱯᱚᱨᱮ ᱱᱚᱣᱟ ᱨᱮᱱᱟᱜ ᱡᱟᱦᱟᱸ ᱥᱟᱨ ᱠᱟᱛᱷᱟ ᱯᱟᱲᱦᱟᱣ ᱛᱟᱞᱟ ᱛᱮᱜᱮ ᱱᱚᱣᱟ ᱨᱮᱱᱟᱜ ᱥᱟᱨ ᱠᱟᱛᱷᱟ ᱫᱚᱵᱚᱱ ᱜᱟᱞᱚᱪ ᱤᱫᱤᱭᱟ᱾ ᱟᱨ ᱱᱚᱰᱮ ᱢᱤᱫᱴᱟᱝ ᱠᱟᱛᱷᱟ ᱞᱟᱹᱭ ᱦᱩᱭᱩᱜ ᱠᱟᱱᱟ ᱡᱮ ᱪᱮᱫ ᱠᱟᱱᱟ ᱡᱮ ᱱᱚᱣᱟ ᱚᱱᱚᱬᱦᱮ ᱠᱚ ᱜᱨᱮᱡᱩᱭᱮᱥᱚᱱ ᱞᱮᱵᱮᱞ ᱨᱮ ᱡᱟᱦᱟᱸ ᱢᱮᱱᱟᱜ ᱟᱠᱟᱫᱟ ᱥᱮ ᱮᱢ ᱮ ᱞᱮᱵᱮᱞ ᱨᱮ ᱡᱟᱦᱟᱸ ᱢᱮᱱᱟᱜ ᱟᱠᱟᱫᱟ, ᱚᱱᱟ ᱚᱱᱚᱬᱦᱮ ᱠᱚ ᱢᱚᱡᱽ ᱛᱮ ᱯᱟᱲᱦᱟᱜ ᱛᱟᱵᱚᱱ ᱯᱮ, ᱞᱟᱭᱤᱱ ᱵᱟᱭ ᱞᱟᱭᱤᱱ᱾ ᱪᱮᱫᱟᱜ ᱥᱮ ᱡᱮ ᱯᱚᱨᱚᱵᱚᱨᱛᱤ ᱠᱷᱮᱛᱨᱮ ᱱᱚᱣᱟ ᱜᱮ SSC ᱨᱮᱱᱟᱜ ᱡᱟᱦᱟᱸ ᱥᱤᱞᱮᱵᱟᱥ ᱠᱟᱱᱟ ᱥᱮ ᱱᱮᱴ ᱥᱮᱴ ᱨᱮᱱᱟᱜ ᱡᱟᱦᱟᱸ ᱥᱤᱞᱮᱵᱟᱥ ᱠᱟᱱᱟ ᱥᱮ ᱮᱢᱱᱤ ᱡᱟᱦᱟᱸ ᱟᱫᱟᱨᱥ ᱠᱚᱢᱯᱤᱴᱤᱴᱤᱵᱷ ᱯᱚᱨᱤᱠᱠᱷᱟ ᱠᱚ ᱦᱩᱭᱩᱜ ᱠᱟᱱᱟ, ᱚᱱᱟ ᱯᱚᱨᱤᱠᱠᱷᱟ ᱨᱮᱦᱚᱸ ᱡᱮ ᱱᱚᱣᱟ ᱠᱚ ᱚᱱᱚᱬᱦᱮ ᱠᱷᱚᱱᱟᱜ ᱠᱩᱠᱞᱤ ᱠᱚ ᱛᱟᱦᱮᱱᱟ᱾ ᱦᱮᱸ, ᱛᱚ ᱚᱱᱟ ᱞᱮᱠᱟᱛᱮ ᱱᱚᱣᱟ ᱚᱱᱚᱬᱦᱮ ᱠᱚ ᱡᱟᱦᱟᱸ ᱥᱤᱞᱮᱵᱟᱥ ᱨᱮ ᱢᱮᱱᱟᱜ ᱟᱠᱟᱫᱟ, ᱚᱱᱟ ᱫᱚ ᱢᱚᱡᱽ ᱛᱮᱜᱮ ᱯᱟᱲᱦᱟᱜ ᱦᱩᱭᱩᱜ ᱠᱟᱱᱟ᱾ ᱛᱚ ᱡᱟᱭᱦᱳᱠ ᱠᱟᱱᱟ, ᱚᱸᱰᱮ ᱯᱳᱭᱞᱳ ᱛᱷᱟᱨ ᱵᱚᱱ ᱯᱟᱲᱦᱟᱣ ᱞᱮᱱᱜᱮ᱾ ᱪᱚᱞᱚ ᱛᱟᱦᱚᱞᱮ, ᱚᱸᱰᱮ ᱪᱮᱫ ᱮ ᱞᱟᱹᱭᱮᱫ ᱠᱟᱱᱟᱭ ᱯᱳᱭᱞᱳ ᱛᱷᱟᱨ ᱨᱮ? ᱫᱷᱟᱹᱨᱛᱤ ᱡᱟᱞᱟᱯᱩᱨᱤ ᱱᱚᱣᱟ ᱰᱷᱤᱯ ᱠᱷᱚᱱ ᱯᱟᱨᱚᱢ ᱦᱩᱭᱩᱜ ᱛᱤᱧᱟ ᱡᱤᱵᱚᱱ ᱞᱟᱹᱣᱠᱟᱹ, ᱦᱟᱱᱟ ᱥᱟᱨᱮ ᱢᱚᱡᱽ ᱜᱷᱟᱴ ᱛᱤᱥᱤᱧ ᱛᱤᱭᱳᱜ, ᱛᱤᱥᱤᱧ ᱟᱣᱥᱟᱱᱚᱜᱼᱟ ᱵᱟᱹᱧ ᱵᱟᱲᱟᱭᱟ᱾ ᱛᱚ ᱱᱚᱰᱮ ᱚᱱᱚᱬᱦᱤᱭᱟᱹ ᱢᱤᱫᱴᱟᱝ ᱪᱮᱫ ᱮ ᱞᱟᱹᱭᱫᱟ ᱡᱮ ᱢᱤᱫᱴᱟᱝ ᱱᱟᱹᱭ ᱠᱟᱛᱟ ᱥᱮ ᱫᱚᱨᱭᱟ ᱠᱟᱛᱟ ᱠᱷᱚᱱᱟᱜ ᱱᱤᱭᱟᱹ ᱥᱟ ᱠᱷᱚᱱ ᱦᱟᱱᱟ ᱥᱟ ᱯᱟᱨᱚᱢ ᱨᱮᱱᱟᱜ ᱠᱟᱛᱷᱟᱭ ᱢᱮᱱᱮᱫ ᱠᱟᱱᱟ᱾ ᱱᱚᱣᱟ ᱨᱮᱱᱟᱜ ᱡᱟᱦᱟᱸ ᱜᱟᱹᱦᱤᱨ ᱛᱮᱫ ᱠᱟᱛᱷᱟ ᱫᱚ ᱞᱟᱹᱭ ᱥᱟᱱᱟᱭᱮ ᱠᱟᱱᱟ ᱥᱮ ᱞᱟᱹᱭ ᱦᱚᱪᱚᱭᱮᱫ ᱟᱭ ᱡᱮ ᱡᱤᱵᱚᱱ ᱨᱮᱱᱟᱜ ᱢᱤᱫᱴᱟᱝ ᱪᱤᱠᱟᱹ, ᱢᱟᱱᱮ ᱜᱤᱫᱽᱨᱟᱹ ᱠᱷᱚᱱᱟᱜ ᱩᱢᱮᱨ, ᱩᱢᱮᱨ ᱠᱷᱚᱱᱟᱜ ᱟᱭᱟᱜ ᱥᱚᱝᱥᱟᱨ ᱜᱷᱟᱨᱚᱸᱡᱽ, ᱤᱱᱟᱹ ᱯᱚᱨᱮ ᱟᱫᱚ ᱢᱩᱪᱟᱹᱫ ᱚᱠᱛᱚ ᱨᱮ ᱦᱟᱲᱟᱢ ᱠᱟᱛᱮᱫ ᱟᱨᱚ ᱱᱚᱣᱟ ᱫᱷᱟᱹᱨᱛᱤ ᱠᱷᱚᱱ ᱟᱨᱚ ᱨᱩᱣᱟᱹᱲ ᱪᱟᱞᱟᱣ᱾ ᱥᱮ ᱛᱟᱨ ᱢᱟᱱᱮ ᱵᱩᱡᱷᱟᱹᱣ ᱫᱟᱭ ᱡᱮ ᱢᱤᱫᱴᱟᱝ ᱡᱤᱵᱚᱱ ᱨᱮᱱᱟᱜ ᱡᱟᱦᱟᱸ ᱯᱟᱨᱴ ᱵᱟᱨᱭᱟ ᱫᱚᱭ ᱚᱴᱳᱢᱮᱴᱤᱠᱞᱤ ᱪᱤᱠᱟᱹ ᱠᱟᱫᱟᱭ, ᱯᱟᱨᱚᱢ ᱟᱹᱜᱩ ᱟᱠᱟᱫᱟᱭ᱾ ᱞᱟᱹᱭᱫᱟᱭ ᱫᱷᱟᱹᱨᱛᱤ ᱡᱟᱞᱟᱯᱩᱨᱤ ᱱᱚᱣᱟ ᱰᱷᱤᱯ ᱠᱷᱚᱱ ᱦᱟᱱᱟ ᱯᱟᱨᱚᱢ ᱦᱩᱭᱩᱜ ᱛᱤᱧᱟ ᱡᱤᱵᱚᱱ ᱞᱟᱹᱣᱠᱟᱹ᱾ ᱢᱟᱱᱮ ᱱᱚᱰᱮ ᱫᱚ ᱟᱭᱟᱜ ᱡᱤᱵᱚᱱ ᱨᱮᱱᱟᱜ ᱢᱤᱫᱴᱟᱝ ᱱᱟᱹᱣᱠᱟᱹ ᱛᱮ ᱢᱤᱫᱴᱟᱝ ᱰᱷᱤᱯ ᱠᱷᱚᱱ ᱟᱨ ᱢᱤᱫᱴᱟᱝ ᱰᱷᱤᱯ ᱛᱮ ᱚᱱᱟ ᱨᱮᱱᱟᱜ ᱪᱤᱠᱟᱹᱭᱮᱫᱟᱭ, ᱛᱩᱞᱟᱹ ᱡᱚᱠᱷᱟᱭᱮᱫᱟᱭ ᱟᱭᱟᱜ ᱡᱤᱵᱚᱱ ᱨᱮᱱᱟᱜ ᱡᱟᱦᱟᱸ ᱛᱟᱲᱟᱢ ᱰᱟᱦᱟᱨ᱾ ᱛᱚ ᱛᱤᱥᱤᱧ ᱟᱣᱥᱟᱱᱚᱜᱼᱟ ᱵᱟᱹᱧ ᱵᱟᱰᱟᱭᱟ, ᱦᱮᱸ ᱥᱮ? ᱛᱚ ᱱᱚᱣᱟ ᱡᱟᱞᱟᱯᱩᱨᱤ ᱨᱮ, ᱢᱮᱱᱫᱚ ᱱᱚᱣᱟ ᱢᱚᱧᱪᱚᱯᱩᱨᱤ ᱨᱮ ᱢᱟᱹᱱᱢᱤ ᱪᱤᱠᱟᱹᱜ ᱠᱟᱱᱟ ᱠᱚ ᱡᱮ ᱛᱟᱦᱮᱱ ᱛᱟᱦᱮᱱ ᱛᱮ ᱥᱮ ᱥᱩᱠ ᱫᱩᱠ ᱨᱮ ᱱᱚᱣᱟ ᱠᱚ ᱛᱟᱞᱟᱛᱮ, ᱠᱷᱮᱢᱟᱣ ᱛᱟᱞᱟᱛᱮ ᱢᱟᱹᱱᱢᱤ ᱠᱚᱣᱟᱜ ᱢᱚᱱᱮ ᱨᱮ ᱢᱤᱫᱴᱟᱝ ᱵᱮᱡᱟᱨ ᱡᱟᱱᱟᱢᱚᱜ ᱠᱟᱱ ᱛᱟᱠᱚᱣᱟ, ᱥᱮ ᱱᱚᱝᱠᱟᱱᱟᱜ ᱥᱩᱠ ᱫᱩᱠ ᱛᱟᱞᱟᱛᱮ ᱢᱟᱹᱱᱢᱤ ᱡᱤᱭᱚᱱ ᱪᱤᱠᱟᱹ ᱵᱟᱧᱪᱟᱣ ᱵᱟᱝ ᱥᱟᱱᱟᱭᱮᱫ ᱠᱚᱣᱟ᱾ ᱛᱚ ᱚᱱᱟ ᱞᱟᱹᱜᱤᱫ ᱛᱤᱥᱤᱧ ᱟᱣᱥᱟᱱᱚᱜᱼᱟ ᱵᱟᱹᱧ ᱵᱟᱰᱟᱭᱟ᱾ ᱦᱮᱸ ᱛᱚ ᱱᱚᱝᱠᱟᱱᱟᱜ ᱡᱩᱫᱤ ᱵᱮᱵᱟᱹᱲᱤᱡ ᱢᱚᱱᱮ ᱟᱛᱮᱫ ᱡᱩᱫᱤ ᱢᱤᱫᱴᱟᱝ ᱢᱟᱹᱱᱢᱤ ᱫᱤᱱᱟᱹᱢ ᱫᱤᱱ ᱥᱮᱛᱟᱜ ᱟᱹᱭᱩᱵ ᱠᱷᱟᱸᱰᱟᱣ ᱦᱩᱭᱩᱜ ᱛᱟᱭᱟ, ᱮᱸᱰᱮᱠᱷᱟᱱ ᱩᱱᱤ ᱫᱚ ᱱᱚᱣᱟ ᱫᱷᱟᱹᱨᱛᱤ ᱯᱩᱨᱤ ᱨᱮ ᱛᱟᱦᱮᱱ ᱫᱚ ᱵᱟᱝ ᱥᱟᱱᱟᱣᱮᱭᱟ᱾ ᱛᱚ ᱞᱟᱹᱭᱫᱟ ᱩᱱᱤ ᱡᱩᱫᱤ ᱢᱚᱱᱮᱭᱟᱭ ᱡᱮ ᱱᱚᱣᱟ ᱫᱷᱟᱹᱨᱛᱤ ᱯᱩᱨᱤ ᱠᱷᱚᱱ ᱢᱮᱱᱫᱚ ᱥᱚᱨᱚᱜ, ᱵᱚᱸᱜᱟ ᱛᱟᱞᱟ ᱞᱮᱱᱠᱷᱟᱱ ᱡᱮ ᱤᱧ ᱫᱚᱧ ᱟᱣᱥᱟᱱᱚᱜᱼᱟ᱾ ᱫᱷᱟᱹᱨᱛᱤ ᱯᱩᱨᱤ ᱨᱮ ᱛᱤᱱ ᱫᱤᱱ ᱢᱟᱹᱱᱢᱤ ᱠᱚ ᱵᱟᱧᱪᱟᱣ ᱛᱟᱦᱮᱱᱟ ᱥᱮᱠᱚ ᱡᱮᱣᱮᱫ ᱛᱟᱦᱮᱱᱟ, ᱛᱚ ᱢᱟᱹᱱᱢᱤᱭᱟᱜ ᱥᱩᱠ ᱫᱚ ᱠᱷᱩᱵ ᱮᱠᱴᱟ ᱵᱟᱝ ᱠᱚ ᱵᱷᱩᱸᱡᱟᱹᱣ ᱫᱟᱲᱮᱭᱟᱜᱼᱟ᱾ ᱛᱚ ᱚᱱᱟ ᱞᱮᱠᱟᱛᱮ ᱱᱚᱰᱮ ᱚᱱᱚᱬᱦᱤᱭᱟᱹ ᱚᱱᱠᱟ ᱟᱹᱭᱠᱟᱹᱣᱮᱫ ᱠᱟᱱᱟᱭ, ᱦᱮᱸ ᱥᱮ, ᱡᱮ ᱚᱱᱠᱟ ᱡᱤᱵᱚᱱ ᱞᱟᱹᱣᱠᱟᱹ ᱯᱟᱨᱚᱢ ᱦᱩᱭᱩᱜ ᱛᱤᱧᱟ᱾ ᱟᱨ ᱠᱤᱪᱷᱩ ᱫᱤᱱ ᱱᱚᱣᱟ ᱫᱷᱟᱹᱨᱛᱤ ᱯᱩᱨᱤ ᱨᱮ ᱛᱟᱦᱮᱱᱟᱭ ᱥᱮ ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱱᱚᱣᱟ ᱚᱱᱚᱬᱦᱮ ᱮ ᱞᱟᱹᱭᱮᱫ ᱠᱟᱱᱟ, ᱦᱮᱸ ᱥᱮ, ᱱᱚᱝᱠᱟᱭ ᱩᱭᱦᱟᱹᱨ ᱡᱚᱝ ᱠᱟᱱᱟ᱾ ᱤᱱᱟᱹ ᱯᱚᱨᱮ ᱫᱚᱥᱟᱨ ᱛᱷᱟᱨ ᱪᱮᱫ ᱞᱟᱹᱭᱫᱟᱭ, ᱡᱮ ᱛᱚᱸᱜᱮ ᱫᱟᱜ ᱜᱷᱟᱴ ᱨᱮ ᱛᱟᱦᱮᱸ ᱠᱟᱱ ᱨᱮ, ᱦᱮᱸ, ᱚᱦᱚᱢᱟ ᱞᱤᱫᱟᱹᱧ ᱛᱷᱤᱨᱟᱹ ᱜᱚᱴᱟ ᱥᱟᱜᱚᱨ, ᱪᱟᱞᱟᱣ ᱛᱤᱧᱟᱹᱧ ᱞᱟᱹᱣᱠᱟᱹ ᱞᱮᱜᱮᱢ ᱞᱮᱜᱮᱢ, ᱜᱚᱞ ᱟᱨ ᱥᱮᱨᱮᱧ ᱛᱮ ᱢᱚᱠᱟᱢ ᱦᱟᱹᱵᱤᱡ᱾